ᱡᱚᱦᱟᱨ, ᱟᱯᱮ ᱯᱮ ᱧᱮᱞ ᱮᱫᱟ SNB live YouTube channel, ᱥᱟᱶᱨᱮ ᱢᱮᱱᱟᱜ ᱠᱟᱹᱧᱟ ᱤᱧ ᱫᱮᱵᱟᱥᱤᱥ᱾ ᱡᱟᱣ ᱫᱤᱱ ᱡᱟᱦᱟᱸ ᱞᱮᱠᱟ ᱱᱟᱣᱟ ᱱᱟᱣᱟ ᱥᱟᱛᱟᱢ ᱤᱫᱤ ᱠᱟᱛᱮ ᱵᱚᱱ ᱠᱟᱛᱷᱟᱜ ᱠᱟᱱᱟ, ᱛᱮᱦᱮᱧ ᱦᱚᱸᱵᱚᱱ ᱠᱟᱛᱷᱟᱜᱼᱟ ᱡᱟᱦᱟᱸ ᱫᱚ ᱥᱟᱱᱛᱟᱞᱤ ᱨᱟᱭᱴᱟᱨ ᱮᱥᱳᱥᱤᱭᱮᱥᱚᱱ ᱤᱫᱤ ᱠᱟᱛᱮ ᱵᱚᱱ ᱠᱟᱛᱷᱟᱜᱼᱟ᱾ ᱡᱟᱦᱟᱸ ᱞᱮᱠᱟ ᱥᱳᱥᱟᱞ ᱢᱤᱰᱤᱭᱟ ᱛᱟᱞᱟᱛᱮ ᱧᱮᱞᱚᱜ ᱠᱟᱱᱟ ᱡᱮ ᱥᱟᱱᱛᱟᱞᱤ ᱨᱟᱭᱴᱟᱨ ᱮᱥᱳᱥᱤᱭᱮᱥᱚᱱ ᱟᱜ ᱢᱤᱫᱴᱟᱝ AGM ᱦᱩᱭᱩᱜ ᱞᱟᱹᱜᱤᱫᱚᱜ ᱠᱟᱱᱟ᱾ ᱮᱱᱠᱷᱟᱱ ᱪᱮᱫ ᱞᱟᱹᱠᱛᱤ ᱯᱟᱲᱟᱣᱮᱱᱟ, ᱪᱮᱫᱟᱜ, ᱪᱮᱫ ᱠᱷᱟᱹᱛᱤᱨ, ᱠᱟᱛᱷᱟᱜ ᱟᱵᱚᱱ, ᱚᱱᱟ ᱥᱟᱶᱛᱮ ᱡᱟᱦᱟᱸ ᱞᱮᱠᱟ ᱵᱷᱤᱛᱨᱤ ᱠᱟᱛᱷᱟ ᱠᱚ ᱦᱤᱡᱩᱜ ᱠᱟᱱᱟ, ᱚᱱᱟ ᱠᱚ ᱤᱫᱤ ᱠᱟᱛᱮ ᱦᱚᱸᱵᱚᱱ ᱠᱟᱛᱷᱟᱜᱼᱟ᱾ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱚᱱᱚᱞᱤᱭᱟᱹ ᱜᱚᱝᱠᱮ, ᱚᱱᱟ ᱥᱟᱶᱛᱮ ᱢᱟᱹᱡᱷᱤ ᱵᱟᱵᱟ ᱪᱚᱱᱰᱤᱪᱚᱨᱚᱱ ᱜᱚᱝᱠᱮ ᱡᱚᱯᱲᱟᱣ ᱨᱮ ᱢᱮᱱᱟᱜ ᱟᱠᱟᱫᱮᱭᱟ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱮ᱾ ᱟᱸᱡᱚᱢ ᱛᱮᱱ ᱠᱚ, ᱧᱮᱧᱮᱞ ᱛᱮᱱ ᱠᱚ, ᱥᱟᱱᱟᱢ ᱠᱚ ᱡᱚᱦᱟᱨ᱾ ᱦᱮᱸ, ᱪᱚᱱᱰᱤᱪᱚᱨᱚᱱ ᱜᱚᱝᱠᱮ, ᱮᱱᱠᱷᱟᱱ ᱦᱚᱸᱜᱼᱚᱭ ᱡᱟᱦᱟᱸ ᱞᱮᱠᱟ ᱥᱟᱱᱛᱟᱞᱤ ᱨᱟᱭᱴᱟᱨ ᱮᱥᱳᱥᱤᱭᱮᱥᱚᱱ ᱟᱜ AGM ᱦᱩᱭᱩᱜ ᱞᱟᱹᱜᱤᱫᱚᱜ ᱠᱟᱱᱟ, ᱡᱟᱦᱟᱸ ᱞᱮᱠᱟ ᱟᱞᱮ ᱥᱳᱥᱟᱞ ᱢᱤᱰᱤᱭᱟ ᱛᱟᱞᱟᱛᱮ ᱠᱷᱚᱵᱚᱨᱤᱧ ᱧᱮᱞ ᱮᱫᱟ ᱥᱮ ᱯᱳᱥᱴ ᱠᱚᱧ ᱧᱮᱞ ᱮᱫᱟ, ᱪᱮᱫ ᱞᱟᱹᱠᱛᱤ ᱯᱟᱲᱟᱣ ᱮᱱᱟ, ᱪᱮᱫ ᱪᱮᱫ ᱥᱟᱛᱟᱢ ᱪᱮᱛᱟᱱ ᱨᱮ ᱱᱚᱣᱟ AGM ᱦᱩᱭᱩᱜᱼᱟ? ᱥᱟᱹᱨᱤ ᱠᱟᱛᱷᱟ ᱢᱮᱱᱛᱮ, AGM ᱫᱚ ᱦᱩᱭᱩᱜ ᱠᱟᱱᱟ ᱢᱤᱫᱴᱟᱝ ᱜᱟᱶᱛᱟᱣᱟᱜ, ᱢᱟᱱᱮ, ᱥᱮᱨᱢᱟ ᱯᱩᱨᱟᱹᱣ ᱦᱮᱞᱢᱮᱞ ᱥᱮ ᱥᱮᱨᱢᱟ ᱯᱩᱨᱟᱹᱣ ᱢᱤᱫᱩᱱ᱾ ᱢᱤᱫ ᱥᱮᱨᱢᱟ ᱫᱷᱚᱨᱮ ᱱᱚᱣᱟ ᱜᱟᱶᱛᱟ ᱪᱮᱫ ᱠᱚᱭ ᱠᱟᱹᱢᱤ ᱠᱮᱫᱟ, ᱪᱮᱫ ᱠᱚᱭ ᱮᱛᱚᱢ ᱦᱚᱴᱚ ᱠᱟᱫᱟ, ᱟᱨ ᱪᱮᱫ ᱠᱚᱭ ᱠᱟᱹᱢᱤ ᱞᱮᱠᱷᱟᱱ ᱟᱨᱚ ᱵᱷᱟᱹᱜᱤ ᱠᱚᱜᱼᱟ, ᱱᱚᱜᱼᱚ ᱱᱚᱝᱠᱟᱱᱟᱜ ᱜᱟᱞᱢᱟᱨᱟᱣ ᱠᱚᱜᱮ ᱦᱩᱭᱩᱜᱼᱟ᱾ ᱫᱚᱥᱟᱨ ᱢᱤᱫᱴᱮᱱ ᱦᱩᱭᱩᱜ ᱠᱟᱱᱟ ᱱᱟᱣᱟ ᱯᱩᱛᱷᱤ ᱩᱰᱷᱟᱹᱜᱼᱟ᱾ ᱛᱮᱥᱟᱨᱚᱜ ᱟᱨᱚ ᱢᱤᱫᱴᱟᱝ ᱯᱚᱭᱮᱱᱴ ᱦᱩᱭᱩᱜ ᱠᱟᱱᱟ ᱡᱮ ᱚᱱᱚᱞᱤᱭᱟᱹ ᱠᱚ, ᱟᱵᱚ ᱥᱟᱱᱛᱟᱲ ᱚᱱᱚᱞᱤᱭᱟᱹ ᱠᱚᱫᱚ, ᱟᱵᱚ ᱫᱚ ᱯᱮᱥᱟᱫᱟᱨ ᱚᱱᱚᱞᱤᱭᱟᱹ ᱵᱟᱹᱱᱩᱜ ᱵᱚᱱᱟ᱾ ᱚᱠᱚᱭ ᱫᱚ ᱪᱟᱥᱵᱟᱥ ᱠᱟᱛᱮ ᱚᱞ ᱠᱟᱱᱟᱭ, ᱚᱠᱚᱭ ᱫᱚ ᱪᱟᱹᱠᱨᱤ ᱵᱟᱹᱠᱨᱤ ᱠᱟᱛᱮ, ᱚᱠᱚᱭ ᱫᱚ ᱱᱟᱞᱦᱟ ᱛᱩᱢᱟᱹᱞ ᱠᱟᱛᱮ, ᱚᱠᱚᱭ ᱫᱚ ᱡᱟᱦᱟᱸ ᱞᱮᱠᱟᱱᱟᱜ, ᱢᱟᱱᱮ, ᱵᱤᱵᱷᱤᱱᱱᱚ ᱯᱚᱨᱤᱥᱛᱷᱤᱛᱤ ᱨᱮ ᱟᱵᱚ ᱥᱟᱱᱛᱟᱲ ᱚᱱᱚᱞᱤᱭᱟᱹ ᱠᱚᱠᱚ ᱚᱞᱟ, ᱤᱧᱤᱧ ᱵᱟᱲᱟᱭᱟ᱾ ᱟᱫᱚ ᱡᱟᱦᱟᱸᱭ ᱠᱚ ᱜᱮ ᱡᱟᱦᱟᱸ ᱯᱚᱨᱤᱥᱛᱷᱤᱛᱤ ᱨᱮᱜᱮ ᱠᱚ ᱚᱞ ᱠᱟᱱ, ᱡᱟᱹᱛᱤ ᱞᱟᱹᱜᱤᱫ, ᱥᱚᱢᱟᱡᱽ ᱞᱟᱹᱜᱤᱫ, ᱱᱚᱣᱟ ᱫᱤᱥᱚᱢ ᱞᱟᱹᱜᱤᱫ, ᱩᱱᱠᱩ ᱢᱤᱫ ᱫᱤᱱ ᱟᱠᱚ ᱠᱚ ᱧᱮᱯᱮᱞ ᱧᱟᱯᱟᱢᱚᱜᱼᱟ, ᱨᱚᱲ ᱟᱠᱚ, ᱜᱟᱞᱢᱟᱨᱟᱣ ᱟᱠᱚ, ᱵᱩᱜᱤ ᱵᱟᱹᱲᱤᱡ ᱠᱚ ᱜᱟᱞᱢᱟᱨᱟᱣᱟ, ᱮᱯᱮᱢ ᱪᱟᱯᱟᱞᱟ᱾ ᱱᱚᱜᱼᱚ ᱱᱚᱝᱠᱟᱱᱟᱜ ᱢᱤᱫᱴᱟᱝ ᱩᱭᱦᱟᱹᱨ ᱠᱟᱛᱮᱫ AGM᱾ ᱤᱱᱟᱹ ᱪᱷᱟᱲᱟ ᱦᱚᱸ ᱥᱮᱨᱢᱟ ᱯᱩᱨᱟᱹᱣ ᱨᱮ ᱱᱚᱜᱼᱚᱭ ᱯᱩᱛᱷᱤ ᱩᱰᱷᱟᱹᱣ ᱨᱮᱱᱟᱜ ᱡᱟᱦᱟᱸ ᱠᱟᱛᱷᱟ ᱥᱮ ᱥᱚᱵᱤᱱᱚᱭ ᱦᱩᱭᱩᱜ ᱨᱮᱱᱟᱜ ᱡᱟᱦᱟᱸ ᱠᱟᱛᱷᱟ, ᱱᱚᱣᱟ ᱠᱚ ᱦᱩᱭᱩᱜᱼᱟ᱾ ᱟᱨ ᱱᱟᱣᱟ ᱚᱱᱚᱞᱤᱭᱟᱹ ᱡᱟᱦᱟᱸᱭ ᱠᱚ ᱨᱟᱠᱟᱵ ᱠᱟᱱᱟ, ᱱᱩᱠᱩ ᱩᱫᱽᱜᱟᱹᱣ ᱮᱢᱟ ᱠᱚ ᱦᱩᱭᱩᱜᱼᱟ ᱡᱮ ᱟᱯᱮ ᱞᱟᱹᱜᱤᱫ ᱢᱤᱫᱴᱟᱝ ᱯᱞᱟᱴᱯᱷᱚᱨᱢ ᱥᱮ ᱟᱠᱷᱲᱟ ᱢᱮᱱᱟᱜᱼᱟ, ᱟᱯᱮ ᱫᱚ ᱱᱚᱣᱟ ᱟᱠᱷᱲᱟ ᱨᱮ ᱤᱪᱪᱷᱟᱹ ᱢᱚᱛᱚ ᱯᱮ ᱠᱷᱮᱞ ᱫᱟᱲᱮᱭᱟᱜᱼᱟ ᱥᱮᱯᱮ ᱮᱱᱮᱡ ᱥᱮᱨᱮᱧ ᱫᱟᱲᱮᱭᱟᱜᱼᱟ᱾ ᱚᱱᱟ ᱦᱚᱛᱮᱡ ᱛᱮᱜᱮ AGM ᱨᱮᱱᱟᱜ ᱞᱟᱹᱠᱛᱤ ᱯᱟᱲᱟᱜᱼᱟ ᱥᱮᱨᱢᱟ ᱯᱩᱨᱟᱹᱣ ᱨᱮ ᱚᱱᱛᱚᱛᱚ ᱢᱤᱫ ᱫᱷᱟᱣ᱾ ᱟᱫᱚ ᱚᱱᱠᱟᱜᱮ ᱱᱚᱣᱟ ᱥᱟᱱᱛᱟᱞᱤ ᱨᱟᱭᱴᱟᱨ ᱮᱥᱳᱥᱤᱭᱮᱥᱚᱱ, ᱱᱚᱣᱟ ᱫᱚ ᱱᱮᱥ ᱫᱩᱨᱜᱟᱹᱯᱩᱨ ᱨᱮᱱᱟᱜ ᱥᱤᱴᱤ ᱥᱮᱱᱴᱟᱨ ᱥᱩᱨ ᱥᱨᱤᱡᱚᱱᱤ ᱦᱚᱞ ᱨᱮ 24 ᱟᱨ 25 ᱡᱟᱱᱩᱣᱟᱨᱤ 2026 ᱮᱡᱤᱮᱢ ᱨᱮᱱᱟᱜ ᱫᱤᱱ ᱱᱮᱰᱟ ᱜᱚᱴᱟ ᱴᱷᱤᱠ ᱦᱩᱭ ᱠᱟᱱᱟ᱾ ᱟᱨ ᱚᱱᱟ ᱱᱮᱰᱟ ᱜᱚᱴᱟ ᱫᱤᱱ ᱨᱮ ᱡᱟᱦᱟᱸᱭ ᱠᱚ ᱚᱱᱚᱞᱤᱭᱟᱹ ᱠᱚ ᱢᱮᱱᱟᱜ ᱵᱚᱱᱟ, ᱡᱟᱦᱟᱸᱭ ᱠᱚᱵᱚᱱ ᱟᱸᱡᱚᱢ ᱮᱫᱟ, ᱡᱟᱦᱟᱸᱭ ᱠᱚᱵᱚᱱ ᱧᱮᱞ ᱧᱟᱢ ᱮᱫᱟ, ᱥᱟᱱᱟᱢ ᱠᱚᱜᱮ ᱮᱱᱦᱤᱞᱳᱜ ᱦᱮᱞᱢᱮᱞ ᱥᱮ ᱢᱤᱫᱩᱱ ᱥᱮ ᱨᱮ ᱥᱮᱴᱮᱨᱚᱜ ᱞᱟᱹᱜᱤᱫ ᱱᱮᱦᱚᱨ ᱛᱟᱦᱮᱱ ᱠᱟᱱᱟ, ᱵᱤᱥᱮᱥ ᱠᱚᱨᱮ ᱚᱱᱚᱞᱤᱭᱟᱹ ᱠᱚ᱾ ᱢᱟ ᱮᱱᱠᱷᱟᱱ ᱫᱮᱵᱟᱥᱤᱥ ᱵᱟᱹᱵᱩ᱾ ᱮᱠᱟᱞ ᱪᱚᱱᱰᱤᱪᱚᱨᱚᱱ ᱜᱚᱝᱠᱮ, ᱱᱩᱱᱟᱹᱜ ᱫᱷᱟᱹᱵᱤᱡ ᱢᱟ ᱵᱩᱡᱷᱟᱹᱣ ᱮᱱᱟ᱾ ᱚᱱᱟ ᱥᱟᱶᱛᱮ ᱟᱨᱦᱚᱸ ᱡᱟᱦᱟᱸ ᱞᱮᱠᱟ ᱧᱮᱞ ᱟᱠᱟᱱᱟ, ᱱᱚᱜᱼᱚᱭ ᱥᱟᱱᱛᱟᱞᱤ ᱨᱟᱭᱴᱟᱨ ᱮᱥᱳᱥᱤᱭᱮᱥᱚᱱ ᱧᱮᱞ ᱟᱠᱟᱱᱟ, ᱚᱱᱟ ᱥᱟᱶᱛᱮ All India Santal Writer Association ᱪᱮᱫ ᱧᱮᱞ ᱟᱠᱟᱱᱟ᱾ ᱮᱱᱠᱷᱟᱱ ᱱᱚᱣᱟ ᱡᱟᱦᱟᱸ ᱵᱟᱨᱭᱟ ᱧᱩᱛᱩᱢ, ᱱᱚᱣᱟ ᱪᱮᱫ ᱵᱟᱨᱭᱟ ᱵᱷᱮᱜᱟᱨ ᱜᱮᱭᱟ ᱥᱮ ᱵᱟᱱᱟᱨ ᱢᱤᱫ ᱜᱮᱭᱟ? ᱵᱟᱱᱟᱨ ᱥᱚᱝᱜᱚᱴᱷᱚᱱ ᱠᱤ ᱢᱤᱫ ᱜᱮᱭᱟ? ᱚᱠᱟ ᱞᱮᱠᱟ? ᱵᱟᱝ, ᱵᱟᱱᱟᱨ ᱧᱩᱛᱩᱢ ᱡᱩᱫᱟᱹ ᱡᱮᱞᱮᱠᱟ, ᱚᱱᱠᱟᱜᱮ ᱵᱟᱱᱟᱨ ᱥᱚᱝᱜᱚᱴᱷᱚᱱ ᱦᱚᱸ ᱡᱩᱫᱟᱹ ᱜᱮᱭᱟ᱾ ᱟᱨ ᱵᱟᱱᱟᱨ ᱥᱚᱝᱜᱚᱴᱷᱚᱱᱟᱜ ᱠᱟᱹᱢᱤ ᱥᱮ ᱵᱤᱪᱟᱹᱨ ᱫᱷᱟᱨᱟ ᱥᱮ ᱩᱭᱦᱟᱹᱨ ᱵᱷᱟᱵᱽᱱᱟ, ᱱᱚᱣᱟ ᱠᱤᱱ ᱦᱚᱸ ᱮᱠᱫᱚᱢ ᱥᱚᱢᱯᱩᱨᱱᱚ ᱡᱩᱫᱟᱹ ᱜᱮᱭᱟ᱾ ᱟᱫᱚ ᱱᱚᱣᱟ ᱡᱩᱫᱟᱹ ᱫᱷᱟᱨᱟ ᱟᱛᱮᱫ ᱜᱮ ᱥᱮ ᱡᱩᱫᱟᱹ ᱵᱤᱪᱟᱹᱨ ᱟᱛᱮᱫ ᱜᱮ ᱵᱟᱨᱭᱟ ᱥᱚᱝᱜᱚᱴᱷᱚᱱ ᱫᱚ ᱠᱟᱱᱟ᱾ ᱟᱫᱚ ᱚᱱᱚᱞᱤᱭᱟᱹ ᱠᱚ ᱚᱠᱟᱴᱟᱜ ᱯᱞᱟᱴᱯᱷᱚᱨᱢ ᱨᱮ ᱚᱞᱚᱜᱼᱟ, ᱚᱠᱟᱴᱟᱜ ᱯᱞᱟᱴᱯᱷᱚᱨᱢ ᱨᱮ ᱟᱡ ᱮ ᱛᱟᱦᱮᱱᱟ, ᱚᱠᱟᱴᱟᱜ ᱟᱠᱷᱲᱟ ᱨᱮ ᱟᱡ ᱮ ᱪᱟᱞᱟᱜᱼᱟ, ᱚᱱᱟ ᱫᱚ ᱚᱱᱚᱞᱤᱭᱟᱹ ᱟᱭᱟᱜ ᱯᱟᱨᱥᱚᱱᱟᱞ ᱢᱮᱴᱟᱨ᱾ ᱢᱮᱱᱠᱷᱟᱱ ᱵᱟᱨᱭᱟ ᱜᱟᱶᱛᱟ ᱠᱟᱱᱟ ᱡᱮᱦᱮᱛᱩ, ᱚᱱᱟ ᱫᱚ ᱵᱟᱨᱭᱟ ᱜᱮ ᱡᱩᱫᱟᱹ ᱡᱩᱫᱟᱹ ᱜᱟᱶᱛᱟ ᱠᱟᱱᱟ᱾ ᱮᱱᱠᱷᱟᱱ ᱢᱟᱱᱮ ᱫᱚ ᱱᱚᱣᱟ ᱵᱟᱨᱭᱟ ᱡᱩᱫᱟᱹ ᱨᱮᱱᱟᱜ ᱰᱤᱯᱷᱟᱨᱮᱱᱴ ᱢᱟᱱᱮ ᱪᱮᱫ ᱠᱟᱱᱟ? ᱢᱟᱱᱮ ᱪᱮᱫ ᱞᱟᱹᱠᱛᱤ ᱯᱟᱲᱟᱣᱮᱱᱟ ᱚᱱᱚᱞᱤᱭᱟᱹ ᱵᱟᱨᱭᱟ ᱜᱟᱶᱛᱟ ᱠᱚ ᱨᱟᱠᱟᱵ ᱠᱮᱫᱟ? ᱵᱟᱨᱭᱟ ᱜᱟᱶᱛᱟ ᱫᱚ ᱱᱚᱝᱠᱟ ᱠᱟᱱᱟ, ᱢᱤᱫᱴᱟᱝ ᱫᱚ ᱥᱴᱮᱴ ᱨᱮᱡᱤᱥᱴᱨᱮᱥᱚᱱ ᱠᱟᱱᱟ, ᱢᱟᱱᱮ ᱢᱤᱫᱴᱮᱱ ᱥᱴᱮᱴ ᱜᱚᱵᱷᱚᱨᱱᱢᱮᱱᱴ ᱨᱮᱡᱤᱥᱴᱨᱮᱥᱚᱱ, ᱟᱨ ᱢᱤᱫᱴᱮᱱ ᱫᱚ ᱥᱮᱱᱴᱨᱟᱞ ᱜᱚᱵᱷᱚᱨᱱᱢᱮᱱᱴ ᱨᱮᱡᱤᱥᱴᱨᱮᱥᱚᱱ᱾ ᱦᱮᱸ, ᱱᱤᱭᱟᱹ ᱜᱮ ᱛᱚᱯᱷᱟᱛ ᱫᱚ᱾ ᱚᱱᱚᱞᱤᱭᱟᱹ ᱫᱚ ᱡᱟᱦᱟᱸ ᱜᱮ ᱚᱞ, ᱡᱟᱦᱟᱸ ᱞᱮᱠᱟ ᱜᱮ ᱚᱞ, ᱡᱩᱱᱤᱭᱟᱨ ᱮ ᱦᱩᱭᱮᱱ, ᱥᱤᱱᱤᱭᱟᱨ ᱮ ᱦᱩᱭᱮᱱ, ᱚᱱᱟ ᱫᱚ ᱯᱷᱮᱠᱴᱟᱨ ᱫᱚ ᱵᱟᱝ ᱠᱟᱱᱟ᱾ ᱯᱷᱮᱠᱴᱟᱨ ᱫᱚ ᱱᱚᱣᱟ ᱠᱟᱱᱟ, ᱠᱨᱟᱭᱴᱮᱨᱤᱭᱟ ᱠᱤᱪᱷᱩ ᱛᱟᱦᱮᱱᱟ᱾ ᱢᱤᱫᱴᱟᱝ ᱜᱟᱶᱛᱟ ᱡᱚᱠᱷᱚᱱ ᱜᱮ ᱟᱢ ᱥᱚᱨᱠᱟᱨ ᱚᱲᱟᱜ ᱨᱮᱢ ᱛᱚᱞᱮᱭᱟ, ᱛᱚ ᱩᱱᱤ ᱛᱚᱞ ᱞᱟᱹᱜᱤᱫ ᱛᱮ ᱟᱢᱟᱜ ᱠᱤᱪᱷᱩ ᱠᱨᱟᱭᱴᱮᱨᱤᱭᱟ ᱛᱟᱦᱮᱱᱟ᱾ ᱟᱫᱚ ᱚᱱᱟ ᱠᱨᱟᱭᱴᱮᱨᱤᱭᱟ ᱵᱮᱥ ᱛᱮᱜᱮ ᱱᱚᱣᱟ ᱜᱟᱶᱛᱟ ᱠᱚᱫᱚ ᱵᱮᱨᱮᱫ ᱨᱟᱠᱟᱵᱚᱜᱼᱟ ᱥᱮ ᱜᱚᱱᱚᱴᱷᱚᱱ ᱠᱚᱫᱚ ᱵᱮᱨᱮᱫ ᱨᱟᱠᱟᱵᱚᱜᱼᱟ᱾ ᱚᱱᱠᱟᱜᱮ ᱚᱱᱚᱞᱤᱭᱟᱹ ᱠᱚᱦᱚᱸ ᱞᱟᱹᱜᱤᱫ ᱛᱮᱦᱚᱸ ᱢᱤᱫᱴᱟᱝ ᱯᱞᱟᱴᱯᱷᱚᱨᱢ ᱥᱮ ᱢᱤᱫᱴᱟᱝ ᱟᱠᱷᱲᱟ ᱵᱮᱨᱮᱫ ᱨᱟᱠᱟᱵ ᱦᱩᱭ ᱠᱟᱱᱟ, ᱡᱟᱦᱟᱸ ᱫᱚ ᱥᱟᱱᱛᱟᱞᱤ ᱨᱟᱭᱴᱟᱨ ᱮᱥᱳᱥᱤᱭᱮᱥᱚᱱ ᱨᱮᱠᱚ, ᱢᱟᱱᱮ, ᱟᱱᱰᱟᱨ ᱨᱮᱡᱤᱥᱴᱨᱮᱥᱚᱱ ᱥᱮᱱᱴᱨᱟᱞ ᱜᱚᱵᱷᱚᱨᱱᱢᱮᱱᱴ ᱥᱮ ᱱᱤᱭᱩ ᱫᱤᱞᱞᱤ᱾ ᱱᱮᱜᱼᱮ ᱱᱤᱭᱟᱹ ᱜᱮ ᱵᱷᱮᱜᱟᱨ ᱫᱚ, ᱵᱷᱮᱜᱟᱨ ᱫᱚ ᱟᱫᱚ ᱪᱮᱫ ᱦᱚᱸ ᱵᱟᱹᱱᱩᱜᱼᱟ᱾ ᱱᱩᱠᱤᱱᱟᱜ ᱛᱟᱞᱟᱨᱮ, ᱱᱩᱠᱤᱱ ᱵᱟᱱᱟᱨ ᱥᱚᱝᱜᱚᱴᱷᱚᱱᱟᱜ ᱛᱟᱞᱟᱨᱮ ᱛᱟᱞᱢᱮᱞ ᱚᱠᱟ ᱞᱮᱠᱟ ᱢᱮᱱᱟᱜ ᱟᱠᱟᱫᱟ? ᱵᱮᱥ ᱜᱮ ᱥᱮ ᱱᱩᱠᱤᱱᱟᱜ ᱛᱟᱞᱟᱨᱮ ᱨᱟᱯᱟᱪᱟᱜ ᱢᱮᱱᱟᱜ ᱟᱠᱟᱫᱟ, ᱡᱟᱦᱟᱸ ᱞᱮᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱮᱠᱟ? ᱵᱟᱝ, ᱚᱱᱠᱟ ᱫᱚ ᱵᱟᱹᱱᱩᱜᱼᱟ ᱨᱟᱯᱟᱪᱟᱜ ᱫᱚ᱾ ᱚᱱᱠᱟ ᱫᱚ ᱱᱤᱛ ᱦᱟᱹᱵᱤᱡ ᱛᱮ ᱵᱟᱝ ᱦᱩᱭ ᱠᱟᱱᱟ ᱥᱮ ᱵᱟᱝ ᱦᱩᱭᱩᱜ ᱜᱮ ᱞᱟᱹᱠᱛᱤ ᱠᱟᱱᱟ᱾ ᱤᱱᱴᱮᱞᱮᱠᱪᱩᱣᱟᱞ ᱯᱟᱨᱥᱮᱱ ᱠᱚᱣᱟᱜ ᱥᱚᱝᱜᱚᱴᱷᱚᱱ, ᱢᱟᱱᱮ ᱵᱤᱥᱮᱥ ᱠᱚᱨᱮ ᱚᱱᱚᱞᱤᱭᱟᱹ ᱥᱮ ᱵᱩᱫᱽᱫᱷᱤᱡᱤᱵᱤ ᱡᱟᱦᱟᱸᱭ ᱠᱚ ᱢᱮᱛᱟ ᱠᱚᱣᱟ, ᱱᱩᱠᱩ ᱫᱚ ᱚᱱᱚᱞᱤᱭᱟᱹ ᱠᱚᱵᱚᱱ ᱢᱮᱛᱟ ᱠᱚᱣᱟ᱾ ᱥᱮ ᱱᱩᱠᱩ ᱵᱩᱫᱽᱫᱷᱤᱡᱤᱵᱤ ᱠᱚᱣᱟᱜ ᱯᱞᱟᱴᱯᱷᱚᱨᱢ ᱨᱮᱦᱚᱸ ᱡᱩᱫᱤ ᱱᱚᱝᱠᱟ ᱛᱩᱯᱩᱫ ᱛᱟᱯᱟᱢ ᱛᱟᱦᱮᱱᱟ, ᱛᱟᱦᱞᱮ ᱫᱤᱥᱚᱢ ᱦᱚᱲ ᱴᱷᱮᱱ, ᱟᱢ ᱱᱟᱜᱚᱨᱤᱠ ᱡᱟᱦᱟᱸᱭ ᱫᱚ ᱚᱱᱚᱞᱤᱭᱟᱹ ᱠᱚᱠᱚ ᱵᱟᱝ ᱠᱟᱱᱟ, ᱟᱵᱚ ᱫᱤᱥᱚᱢ ᱨᱮ ᱡᱟᱦᱟᱸᱭ ᱠᱚ ᱢᱮᱱᱟᱜ ᱠᱚᱣᱟ, ᱱᱩᱠᱩ ᱴᱷᱮᱱ ᱪᱮᱫ ᱵᱟᱨᱛᱟ ᱥᱮᱴᱮᱨᱚᱜᱼᱟ? ᱛᱩᱯᱩᱫ ᱛᱟᱯᱟᱢ ᱞᱟᱹᱜᱤᱫ ᱜᱮ ᱠᱤ ᱵᱟᱨᱛᱟ? ᱛᱟ ᱫᱚ ᱵᱟᱝᱟ᱾ ᱢᱚᱛ ᱦᱩᱭ ᱫᱟᱲᱮᱭᱟᱜᱼᱟ ᱟᱞᱟᱫᱟ, ᱯᱚᱛᱷ ᱦᱩᱭ ᱫᱟᱲᱮᱭᱟᱜᱼᱟ ᱟᱞᱟᱫᱟ, ᱢᱮᱱᱠᱷᱟᱱ ᱩᱫᱽᱫᱮᱥᱥᱚ ᱫᱚ ᱵᱟᱱᱟ ᱦᱚᱲᱟᱜ ᱜᱮ ᱥᱚᱢᱟᱱ ᱜᱮᱭᱟ, ᱥᱮ ᱵᱟᱱᱟ ᱦᱚᱲ ᱜᱮ ᱯᱮᱨᱟᱞᱟᱞ ᱠᱤᱱ ᱠᱟᱹᱢᱤ ᱤᱫᱤ ᱪᱚ, ᱠᱟᱹᱢᱤ ᱪᱚ ᱠᱤᱱ, ᱱᱚᱝᱠᱟ ᱱᱚᱣᱟ ᱜᱟᱶᱛᱟ ᱨᱮᱱᱟᱜ ᱫᱚ ᱩᱭᱦᱟᱹᱨ ᱵᱷᱟᱵᱽᱱᱟ ᱢᱮᱱᱟᱜᱼᱟ, ᱥᱟᱱᱛᱟᱞᱤ ᱨᱟᱭᱴᱟᱨ ᱮᱥᱳᱥᱤᱭᱮᱥᱚᱱ ᱨᱮᱱᱟᱜ ᱫᱚ ᱱᱤᱛ ᱦᱟᱹᱵᱤᱡ ᱛᱮ᱾ ᱟᱫᱚ ᱤᱧ ᱫᱚ ᱮᱴᱟᱜ, ᱡᱮᱦᱮᱛᱩ ᱥᱟᱱᱛᱟᱞᱤ ᱨᱟᱭᱴᱟᱨ ᱮᱥᱳᱥᱤᱭᱮᱥᱚᱱ ᱨᱮ ᱢᱤᱱᱟᱹᱧᱟ, ᱛᱟᱦᱞᱮ ᱤᱧ ᱫᱚ ᱥᱟᱱᱛᱟᱞᱤ ᱨᱟᱭᱴᱟᱨ ᱮᱥᱳᱥᱤᱭᱮᱥᱚᱱ ᱨᱮᱱᱟᱜ ᱜᱮᱧ ᱞᱟᱹᱭ ᱫᱟᱲᱮᱭᱟᱢᱟ᱾ ᱟᱫᱚ ᱚᱱᱟ ᱞᱮᱠᱟ ᱠᱟᱛᱮᱫ ᱤᱧ ᱫᱩᱧ ᱢᱚᱱᱮᱭᱟ ᱡᱮ ᱱᱚᱣᱟ ᱫᱚ ᱠᱳᱱᱳ ᱟᱢ ᱯᱟᱵᱽᱞᱤᱠᱟᱜ ᱥᱮ ᱦᱟᱸᱰᱮ ᱱᱟᱰᱮᱱ ᱦᱚᱲ ᱠᱚᱣᱟᱜ ᱢᱟᱱᱮ ᱟᱪᱠᱟ ᱩᱴᱷᱟᱹᱣ ᱥᱚᱝᱜᱚᱴᱷᱚᱱ ᱫᱚ ᱵᱟᱝ᱾ ᱱᱚᱣᱟ ᱨᱮᱱᱟᱜ ᱡᱚᱛᱷᱮᱥᱴᱚ ᱵᱟᱭᱞᱚ ᱢᱮᱱᱟᱜᱼᱟ, ᱡᱚᱛᱷᱮᱥᱴᱚ ᱱᱚᱣᱟ ᱨᱮᱱᱟᱜ ᱪᱤᱱᱛᱟᱹ ᱵᱷᱟᱵᱽᱱᱟ ᱢᱮᱱᱟᱜᱼᱟ, ᱡᱚᱥ ᱢᱮᱱᱟᱜᱼᱟ ᱡᱮ ᱱᱚᱣᱟ ᱜᱟᱶᱛᱟ ᱥᱮ ᱱᱚᱣᱟ ᱜᱟᱶᱛᱟ ᱨᱮᱱ ᱥᱚᱦᱮᱫ ᱠᱚ ᱛᱤᱱ ᱥᱟᱺᱜᱤᱧ ᱵᱚᱱ ᱪᱟᱞᱟᱜᱼᱟ᱾ ᱱᱚᱣᱟ ᱫᱚ ᱢᱤᱫᱴᱟᱝ ᱞᱚᱠᱠᱷᱚ ᱵᱚᱥᱛᱩ ᱥᱮ ᱞᱚᱠᱠᱷᱚ ᱢᱟᱛᱨᱟ ᱫᱚᱦᱚ ᱠᱟᱛᱮ ᱜᱮ ᱵᱟᱨᱭᱟ ᱜᱟᱶᱛᱟ ᱪᱟᱞᱟᱣ ᱮᱫᱟ ᱥᱮᱠᱤᱱ ᱪᱟᱞᱟᱣᱟ, ᱱᱚᱝᱠᱟ ᱤᱧ ᱫᱩᱧ ᱢᱚᱱᱮᱭᱟ᱾ ᱛᱚᱵᱮ ᱥᱟᱱᱛᱟᱞᱤ ᱨᱟᱭᱴᱟᱨ ᱮᱥᱳᱥᱤᱭᱮᱥᱚᱱ ᱫᱚ ᱱᱚᱣᱟ ᱜᱮᱭ ᱢᱚᱱᱮᱭᱟ ᱡᱮ ᱡᱟᱦᱟᱸᱭ ᱠᱚ ᱤᱭᱟᱝ ᱠᱚ ᱨᱟᱠᱟᱵ ᱠᱟᱱᱟ, ᱱᱩᱠᱩ ᱢᱚᱫᱽᱫᱷᱮ ᱚᱱᱚᱞᱤᱭᱟᱹ ᱡᱚᱜᱚᱛ ᱨᱮᱦᱚᱸ ᱡᱮ ᱚᱠᱟ ᱞᱮᱠᱟ ᱠᱟᱹᱢᱤᱜᱼᱟ ᱥᱮ ᱚᱠᱟ ᱞᱮᱠᱟ ᱠᱚ ᱠᱟᱹᱢᱤ ᱞᱮᱠᱷᱟᱱ ᱵᱮᱴᱟᱨᱚᱜᱼᱟ, ᱱᱚᱣᱟ ᱢᱤᱫᱴᱟᱝ ᱥᱟᱯᱷᱟ ᱵᱷᱟᱵᱽ ᱫᱚᱦᱚ ᱫᱚᱨᱠᱟᱨ ᱠᱟᱱᱟ᱾ ᱢᱤᱫᱴᱟᱝ ᱦᱚᱲ ᱡᱚᱠᱷᱚᱱ ᱟᱹᱨᱥᱤᱢ ᱩᱫᱩᱜ ᱟᱭᱟ, ᱩᱱᱤ ᱫᱚ ᱥᱟᱯᱷᱟ ᱟᱹᱨᱥᱤ ᱛᱮᱜᱮ ᱧᱮᱞᱚᱜ ᱢᱮᱛᱟᱭ ᱢᱮ, ᱠᱟᱬᱟ ᱟᱹᱨᱥᱤ ᱛᱮᱫᱚ ᱟᱞᱚ᱾ ᱟᱫᱚ ᱠᱟᱬᱟ ᱟᱹᱨᱥᱤ ᱫᱚ ᱱᱩᱭ ᱫᱚ ᱵᱟᱭ ᱩᱫᱩᱜᱟ, ᱱᱩᱭ ᱫᱚ ᱥᱟᱯᱷᱟ ᱟᱹᱨᱥᱤ ᱜᱮ ᱩᱫᱩᱜᱟ᱾ ᱱᱤᱭᱟᱹ ᱜᱮ ᱤᱧᱟᱹᱜ, ᱢᱟᱱᱮ, ᱤᱧᱤᱧ ᱡᱚᱛᱚ ᱴᱩᱠᱩᱧ ᱵᱟᱲᱟᱭᱟ ᱥᱮ ᱤᱧ ᱡᱚᱛᱚ ᱴᱩᱠᱩ ᱱᱚᱣᱟ ᱨᱮ ᱤᱱᱵᱷᱚᱞᱵᱷ ᱢᱤᱱᱟᱹᱧᱟ, ᱛᱟᱛᱷᱮ ᱦᱟᱹᱵᱤᱡ ᱫᱚ ᱱᱤᱭᱟᱹ ᱜᱮ ᱤᱧ ᱫᱩᱧ ᱵᱟᱲᱟᱭᱟ᱾ ᱮᱠᱟᱞ ᱪᱚᱱᱰᱤᱪᱚᱨᱚᱱ ᱜᱚᱢᱠᱮ, ᱚᱱᱟ ᱥᱟᱶᱛᱮ ᱟᱢ ᱟᱭᱢᱟ ᱫᱤᱱ ᱠᱷᱚᱱᱟᱜ ᱜᱮ ᱚᱱᱚᱞᱤᱭᱟᱹ ᱞᱮᱠᱟᱛᱮ ᱢᱮᱱᱟᱢᱟ, ᱟᱭᱢᱟ ᱜᱟᱱ ᱯᱚᱛᱚᱵ ᱯᱩᱛᱷᱤᱢ ᱚᱞ ᱮᱫᱟ, ᱮᱱᱠᱷᱟᱱ ᱱᱤᱛ ᱫᱷᱟᱹᱵᱤᱡ ᱛᱮ ᱛᱤᱱᱟᱹᱜ ᱜᱟᱱ ᱟᱢ ᱥᱤᱨᱯᱟᱹ ᱠᱚᱢ ᱧᱟᱢ ᱟᱠᱟᱫᱟ, ᱥᱮ ᱠᱚ ᱮᱢ ᱟᱠᱟᱫ ᱢᱮᱭᱟ ᱚᱱᱠᱟᱱᱟᱜ ᱥᱤᱨᱯᱟᱹ ᱠᱚ? ᱥᱤᱨᱯᱟᱹ ᱢᱟᱱᱮ ᱪᱮᱫ ᱮᱢ ᱞᱟᱹᱭ ᱞᱟᱹᱜᱤᱫᱚᱜ ᱠᱟᱱᱟ? ᱥᱤᱨᱯᱟᱹ ᱢᱟᱱᱮ ᱠᱤ ᱠᱳᱱᱳ ᱯᱩᱨᱚᱥᱠᱟᱨ ᱥᱮ ᱥᱟᱨᱦᱟᱣ? ᱯᱩᱨᱚᱥᱠᱟᱨ ᱟᱞᱟᱫᱟ ᱡᱤᱱᱤᱥ ᱟᱨ ᱥᱟᱨᱦᱟᱣ ᱟᱞᱟᱫᱟ ᱡᱤᱱᱤᱥ᱾ ᱥᱟᱨᱦᱟᱣ ᱫᱚ ᱢᱚᱱᱮ ᱠᱟᱜ ᱢᱮ ᱡᱮᱢᱚᱱ ᱡᱟᱦᱟᱸ ᱞᱮᱠᱟ ᱚᱱᱚᱞᱤᱭᱟᱹ ᱠᱚ ᱞᱟᱦᱟᱱᱛᱤ ᱮᱣᱟᱨᱰ ᱠᱚ ᱧᱟᱢ ᱮᱫᱟ ᱠᱚ᱾ ᱫᱮᱠᱷᱚ, ᱮᱣᱟᱨᱰ ᱠᱟᱛᱷᱟ ᱫᱚ ᱪᱮᱫ ᱞᱮᱠᱟᱧ ᱞᱟᱹᱭ ᱟᱢᱟ? ᱢᱟᱱᱮ ᱦᱚᱭᱛᱳ ᱤᱧᱟᱹᱜ ᱚᱱᱟ ᱡᱳᱜᱽᱜᱚᱛᱟ ᱵᱟᱹᱱᱩᱜᱼᱟ, ᱚᱱᱟ ᱡᱳᱜᱽ ᱞᱮᱵᱮᱞ ᱨᱮᱱᱟᱜ ᱤᱧ ᱵᱟᱹᱧ ᱚᱞᱟ᱾ ᱟᱨ ᱡᱟᱦᱟᱸᱭ ᱠᱚᱠᱚ ᱚᱞ ᱠᱟᱱᱟ ᱥᱮ ᱡᱟᱦᱟᱸᱭ ᱠᱚᱠᱚ ᱧᱟᱧᱟᱢ ᱠᱟᱱᱟ, ᱱᱩᱠᱩ ᱦᱚᱭᱛᱳ ᱩᱱᱠᱩ ᱟᱹᱰᱤ ᱦᱟᱭ ᱞᱮᱵᱮᱞ ᱜᱮᱭᱟ ᱠᱚ, ᱵᱟᱝᱠᱷᱟᱱ ᱫᱚ ᱵᱤᱪᱟᱹᱨᱤᱭᱟᱹ ᱠᱚ ᱪᱮᱫᱟᱜ ᱱᱚᱝᱠᱟ ᱠᱚ ᱵᱤᱪᱟᱹᱨᱟ? ᱵᱤᱪᱟᱹᱨᱤᱭᱟᱹ ᱛᱚ ᱟᱨ ᱢᱮᱫ ᱛᱚᱞ ᱠᱟᱛᱮ ᱫᱚ ᱵᱟᱠᱚ ᱵᱤᱪᱟᱹᱨᱟ᱾ ᱵᱤᱪᱟᱹᱨᱤᱭᱟᱹ ᱫᱚ ᱵᱮᱸᱜᱮᱫ ᱠᱟᱜᱼᱟ ᱠᱚ, ᱞᱩᱛᱩᱨ ᱠᱚᱠᱚ ᱵᱟᱠᱚ ᱴᱷᱩᱱᱤ ᱠᱟᱛᱟ ᱠᱚᱣᱟ, ᱟᱨ ᱵᱚᱦᱚᱜ ᱨᱮᱱᱟᱜ ᱵᱩᱫᱽᱫᱷᱤ ᱦᱚᱸ ᱵᱟᱠᱚ ᱛᱮᱱ ᱠᱟᱜᱼᱟ ᱱᱟᱫᱽᱣᱟ ᱛᱮᱫᱚ᱾ ᱟᱫᱚ ᱩᱱᱠᱩ ᱫᱚ ᱚᱱᱠᱟ ᱜᱮ ᱵᱤᱪᱟᱹᱨ ᱫᱷᱟᱨᱟ ᱫᱚ ᱩᱪᱤᱛ ᱠᱟᱱᱟ, ᱡᱮ ᱵᱟᱠᱚ ᱢᱮᱱᱟ ᱵᱟᱝᱞᱟ ᱠᱟᱛᱷᱟ ᱡᱮ ᱪᱳᱠ ᱠᱟᱱ ᱠᱷᱩᱞᱟ ᱨᱮᱠᱷᱮ ᱵᱤᱪᱟᱨ ᱠᱚᱨᱩᱱ, ᱱᱚᱜᱼᱚ ᱱᱚᱝᱠᱟ ᱦᱩᱭᱩᱜ ᱫᱚᱨᱠᱟᱨ ᱠᱟᱱᱟ᱾ ᱟᱫᱚ ᱯᱟᱪᱮᱫ ᱡᱟᱦᱟᱸᱭ ᱠᱚᱠᱚ ᱵᱤᱪᱟᱹᱨᱤᱭᱟᱹ ᱟᱠᱟᱱᱟ, ᱡᱩᱨᱤ ᱡᱟᱦᱟᱸᱭ ᱠᱚᱠᱚ ᱵᱮᱱᱟᱣ ᱟᱠᱟᱱᱟ, ᱯᱟᱪᱮᱫ ᱱᱩᱠᱩᱣᱟᱜ ᱢᱮᱫ ᱨᱮ ᱱᱚᱝᱠᱟᱱ ᱞᱮᱵᱮᱞ ᱤᱧ ᱫᱚ ᱵᱟᱹᱧ ᱧᱟᱢ ᱟᱠᱟᱫ, ᱱᱚᱣᱟ ᱦᱚᱸ ᱦᱩᱭ ᱫᱟᱲᱮᱭᱟᱜᱼᱟ᱾ ᱛᱚᱵᱮ ᱡᱟᱦᱟᱸ ᱧᱮᱞᱚᱜ ᱠᱟᱱᱟ, ᱢᱟᱱᱮ ᱫᱤᱠ ᱫᱚ ᱟᱹᱰᱤ ᱵᱟᱹᱲᱤᱡ ᱜᱮ ᱧᱮᱞᱚᱜ ᱠᱟᱱᱟ᱾ ᱢᱟᱱᱮ ᱧᱩᱛ ᱠᱟᱲᱟᱝ ᱠᱟᱲᱟᱝ, ᱫᱟᱲᱟᱝ ᱠᱷᱟᱨᱟᱝ ᱠᱷᱟᱨᱟᱝ᱾ ᱵᱷᱚᱵᱤᱥᱥᱚᱛ ᱡᱟᱦᱟᱸᱭ ᱠᱚᱠᱚ ᱦᱤᱡᱩᱜ ᱠᱟᱱᱟ, ᱱᱩᱠᱩ ᱱᱚᱝᱠᱟᱱᱟᱜ ᱵᱟᱫᱷᱟ ᱟᱞᱚ ᱠᱚ ᱧᱟᱢ ᱢᱟ, ᱱᱩᱠᱩ ᱱᱚᱣᱟ ᱠᱷᱚᱡ ᱛᱚᱨᱟᱣ ᱨᱟᱠᱟᱵ ᱠᱚᱢᱟ, ᱱᱟᱣᱟ ᱩᱭᱦᱟᱹᱨ ᱵᱷᱟᱵᱽᱱᱟ ᱟᱛᱮᱫ ᱠᱚ ᱥᱤᱨᱡᱟᱹᱣ ᱦᱚᱴᱚ ᱠᱟᱜ ᱢᱟ ᱱᱚᱣᱟ ᱫᱷᱩᱲᱤ ᱫᱷᱟᱹᱨᱛᱤ ᱨᱮ, ᱟᱨ ᱯᱟᱨᱥᱤᱭᱟᱞᱤᱴᱤ ᱵᱟᱝ ᱦᱩᱭᱩᱜ ᱢᱟ, ᱱᱚᱜᱼᱚ ᱱᱚᱣᱟ ᱠᱚ ᱪᱤᱱᱛᱟᱹ ᱵᱷᱟᱵᱽᱱᱟ ᱠᱟᱛᱮᱫ ᱜᱮ ᱛᱤᱦᱤᱧ ᱫᱚ ᱯᱟᱹᱣᱲᱤ ᱜᱤᱰᱤ ᱠᱟᱫᱟ ᱥᱟᱱᱛᱟᱞᱤ ᱨᱟᱭᱴᱟᱨ ᱮᱥᱳᱥᱤᱭᱮᱥᱚᱱ᱾ ᱛᱤᱦᱤᱧ ᱡᱟᱦᱟᱸ ᱠᱚ ᱦᱩᱭᱩᱜ ᱠᱟᱱᱟ ᱥᱮ ᱦᱩᱭ ᱦᱮᱡ ᱟᱠᱟᱱᱟ, ᱵᱟᱹᱧ ᱢᱮᱱᱫᱟ ᱡᱮ ᱵᱤᱥᱮᱥ ᱠᱚᱨᱮ ᱟᱵᱚ ᱠᱚᱣᱟᱜ ᱞᱟᱥᱴ ᱵᱤᱪᱟᱨᱚᱠ ᱥᱮ ᱵᱤᱪᱟᱹᱨᱤᱭᱟᱹ ᱠᱚ, ᱱᱩᱠᱩ ᱫᱚ ᱯᱟᱥᱮᱡ ᱢᱮᱫ ᱠᱚ ᱛᱚᱞ ᱟᱠᱟᱫ ᱛᱟᱠᱚ ᱛᱟᱦᱮᱸᱫ ᱟᱨ ᱞᱩᱛᱩᱨ ᱠᱚ ᱴᱷᱩᱱᱤ ᱟᱠᱟᱫ ᱛᱟᱦᱮᱸᱫ, ᱟᱨ ᱵᱩᱫᱽᱫᱷᱤ ᱦᱚᱸ ᱯᱟᱪᱮᱫ ᱫᱚ ᱱᱟᱫᱽᱣᱟ ᱛᱮᱠᱚ ᱛᱮᱱ ᱟᱠᱟ ᱠᱟᱛᱮᱫ ᱠᱚ ᱤᱫᱤ ᱟᱠᱟᱫ ᱠᱚᱣᱟ, ᱤᱧ ᱫᱚ ᱵᱟᱹᱧ ᱵᱟᱲᱟᱭᱟ᱾ ᱛᱚᱵᱮ ᱤᱧ ᱫᱚ ᱡᱚᱛᱷᱮᱥᱴᱚᱧ ᱧᱟᱢ ᱟᱠᱟᱫᱟ᱾ ᱡᱚᱛᱷᱮᱥᱴᱚ ᱧᱟᱢ ᱢᱤᱱᱥ ᱠᱚᱢ ᱥᱮ ᱠᱚᱢ ᱢᱤᱫᱴᱟᱝ ᱥᱚᱪᱪᱷᱚ ᱵᱷᱟᱵᱽ ᱢᱩᱨᱛᱤ ᱢᱮᱱᱟᱜ ᱛᱤᱧᱟᱹ, ᱡᱟᱦᱟᱸ ᱫᱚ ᱤᱧᱤᱧ ᱞᱟᱹᱭ ᱫᱟᱲᱮᱭᱟᱜᱼᱟ ᱤᱧ ᱢᱤᱫᱴᱟᱝ ᱚᱱᱚᱞᱤᱭᱟᱹ ᱠᱟᱹᱱᱟᱹᱧ᱾ ᱤᱧ ᱱᱚᱣᱟ ᱡᱟᱹᱛᱤ ᱨᱮ ᱡᱚᱱᱢᱚ ᱟᱠᱟᱱᱟ, ᱱᱚᱣᱟ ᱡᱟᱹᱛᱤ, ᱱᱚᱣᱟ ᱥᱚᱢᱟᱡᱽ, ᱥᱚᱢᱟᱡᱽ ᱨᱮᱱ ᱢᱟᱹᱱᱢᱤ ᱠᱚ ᱪᱮᱫ ᱤᱧ ᱮᱢ ᱫᱟᱲᱮᱭᱟᱭ ᱠᱟᱱᱟ, ᱚᱱᱟ ᱫᱚ ᱜᱤᱛᱤᱡ ᱜᱤᱛᱤᱡ ᱫᱤᱱᱟᱹᱢ ᱜᱮ ᱤᱧ ᱫᱚᱧ ᱦᱤᱥᱟᱹᱵᱟ, ᱡᱳᱜᱽ ᱵᱤᱭᱳᱜᱟ᱾ ᱡᱩᱫᱤ ᱡᱟᱦᱟᱸ ᱴᱷᱮᱡ ᱮᱛᱚᱢ ᱠᱚᱭᱮ ᱠᱟᱹᱫᱟᱹᱧ, ᱚᱸᱰᱮ ᱤᱧ ᱢᱚᱱᱮᱨᱮ ᱠᱚᱥᱴᱚᱧ ᱵᱩᱡᱷᱟᱹᱣ ᱠᱟᱫᱟ᱾ ᱡᱩᱫᱤ ᱡᱟᱦᱟᱸ ᱴᱷᱮᱡ ᱵᱟᱹᱧ ᱮᱛᱚᱢ ᱠᱚᱭᱮ ᱠᱟᱫᱟ, ᱵᱷᱟᱹᱜᱤᱧ ᱠᱟᱹᱢᱤ ᱠᱟᱫᱟ, ᱛᱟᱦᱞᱮ ᱚᱸᱰᱮ ᱤᱧ ᱨᱟᱹᱥᱠᱟᱹᱧ ᱵᱩᱡᱷᱟᱹᱣ ᱠᱟᱜᱼᱟ᱾ ᱟᱫᱚ ᱧᱟᱢ ᱢᱮᱱᱛᱮ ᱡᱮᱢᱚᱱ ᱛᱟᱨᱣᱟᱲᱤ ᱯᱚᱛᱨᱤᱠᱟ, ᱞᱟᱦᱟᱱᱛᱤ ᱯᱚᱛᱨᱤᱠᱟ, ᱱᱩᱠᱩ ᱠᱚ ᱡᱟᱦᱟᱸᱭ ᱠᱚ ᱱᱚᱝᱠᱟᱱ ᱜᱟᱶᱛᱟ ᱠᱚ ᱥᱮ ᱠᱟᱹᱴᱤᱡ ᱥᱚᱝᱜᱚᱴᱷᱚᱱ ᱠᱚ, ᱱᱩᱠᱩ ᱠᱚᱫᱚ ᱡᱚᱛᱷᱮᱥᱴᱚ ᱥᱟᱨᱦᱟᱣ ᱠᱚ ᱮᱢ ᱟᱠᱟᱫᱟ᱾ ᱡᱚᱛᱷᱮᱥᱴᱚ ᱩᱱᱠᱩ ᱡᱟᱦᱟᱸ ᱛᱤᱱᱟᱹᱜ ᱩᱰᱩᱡ ᱫᱟᱲᱮ ᱛᱟᱠᱚ ᱚᱱᱠᱟ ᱠᱚ ᱠᱩᱨᱩᱢᱩᱴᱩ ᱟᱠᱟᱫᱟ, ᱱᱚᱣᱟ ᱫᱚ ᱚᱥᱤᱠᱟᱹᱨ ᱨᱮᱱᱟᱜ ᱡᱟᱭᱜᱟ ᱵᱟᱹᱱᱩᱜᱼᱟ᱾ ᱟᱫᱚ ᱥᱚᱨᱠᱟᱨᱤ ᱞᱮᱠᱟ ᱠᱟᱛᱮ ᱫᱚ ᱤᱧ ᱴᱷᱮᱱ ᱫᱚ ᱱᱤᱛ ᱦᱟᱹᱵᱤᱡ ᱛᱮᱫᱚ ᱪᱮᱫ ᱦᱚᱸ ᱵᱟᱹᱱᱩᱜᱼᱟ᱾ ᱢᱟᱱᱮ ᱫᱚᱞᱟᱱ ᱚᱲᱟᱜ ᱫᱚ ᱢᱮᱱᱟᱜ ᱛᱤᱧᱟᱹ, ᱢᱮᱱᱠᱷᱟᱱ ᱚᱲᱟᱜ ᱨᱮᱫᱚ ᱢᱤᱫ ᱠᱩᱴᱨᱟᱹ ᱠᱟᱰᱮᱡ ᱦᱚᱸ ᱵᱟᱹᱱᱩᱜ ᱛᱤᱧᱟᱹ᱾ ᱦᱚᱸᱜᱼᱚ ᱱᱚᱝᱠᱟᱱ ᱚᱵᱚᱥᱛᱷᱟ ᱨᱮ ᱪᱚᱱᱰᱤᱪᱚᱨᱚᱱ ᱜᱚᱢᱠᱮ, ᱟᱢ ᱱᱚᱰᱮ ᱤᱧ ᱯᱟᱨᱥᱚᱱᱟᱞ ᱫᱚ ᱢᱤᱱᱟᱹᱧ ᱟᱨ ᱪᱮᱫ᱾ ᱡᱟᱭᱦᱳᱠ᱾ ᱪᱚᱱᱰᱤᱪᱚᱨᱚᱱ ᱜᱚᱢᱠᱮ, ᱟᱢ ᱠᱤᱪᱷᱩ ᱠᱤᱪᱷᱩ ᱡᱚᱲᱮ ᱟᱲᱟᱝ ᱡᱟᱦᱟᱸ ᱞᱮᱠᱟᱢ ᱵᱮᱵᱚᱦᱟᱨ ᱠᱮᱫᱟ, ᱛᱟᱦᱚᱞᱮ ᱪᱮᱫ ᱮᱢ ᱞᱟᱹᱭᱫᱟ, ᱱᱚᱰᱮ ᱦᱚᱸ ᱨᱟᱡᱽᱱᱤᱛᱤ ᱪᱟᱞᱟᱜ ᱠᱟᱱᱟ, ᱱᱚᱰᱮ ᱦᱚᱸ ᱯᱚᱞᱤᱴᱤᱠᱥ, ᱡᱟᱦᱟᱸᱭ ᱠᱚ ᱥᱩᱨ ᱨᱮᱠᱚ ᱛᱟᱦᱮᱱᱟ ᱩᱱᱠᱩ ᱜᱮ ᱮᱣᱟᱨᱰ ᱠᱚ ᱧᱟᱢᱟ, ᱡᱟᱦᱟᱸᱭ ᱠᱚ ᱱᱟᱯᱟᱭ ᱠᱚ ᱚᱞ ᱨᱮᱦᱚᱸ ᱮᱣᱟᱨᱰ ᱵᱟᱠᱚ ᱧᱟᱢᱟ, ᱱᱚᱝᱠᱟᱱᱟᱜ ᱠᱟᱛᱷᱟ ᱜᱮᱢ ᱞᱟᱹᱭ ᱦᱚᱪᱚᱭᱮᱫᱟ? ᱱᱚᱣᱟ ᱫᱚ ᱤᱧᱟᱹᱜ ᱢᱚᱪᱟ ᱠᱷᱚᱱ ᱫᱚ ᱵᱟᱝ ᱟᱸᱡᱚᱢ ᱜᱮ ᱵᱷᱟᱹᱜᱤᱭᱟ᱾ ᱚᱱᱚᱞᱤᱭᱟᱹ ᱠᱚ ᱢᱤᱫ ᱵᱟᱨ ᱠᱩᱞᱤ ᱞᱮᱠᱚ ᱠᱷᱟᱱ ᱜᱮ ᱵᱷᱟᱹᱜᱤᱭᱟ, ᱥᱮ ᱟᱯᱱᱟᱨ ᱦᱚᱸ ᱢᱟᱱᱮ ᱠᱚᱭᱚᱜ ᱞᱮᱠᱷᱟᱱ, ᱞᱩᱛᱩᱨ ᱛᱮ ᱟᱸᱡᱚᱢ ᱞᱮᱠᱷᱟᱱ ᱚᱱᱟ ᱫᱚ ᱨᱟᱣᱟᱜ ᱠᱟᱱᱟ ᱡᱮ ᱛᱤᱦᱤᱧ ᱥᱟᱱᱛᱟᱞᱤ ᱚᱱᱚᱞᱤᱭᱟᱹ ᱡᱚᱜᱚᱛ ᱨᱮ ᱪᱮᱫ ᱢᱟᱸᱰᱨᱟᱜ ᱠᱟᱱᱟ, ᱚᱠᱚᱭ ᱪᱤᱞᱤᱭ ᱢᱟᱸᱰᱨᱟᱜ ᱠᱟᱱᱟ, ᱚᱱᱟ ᱫᱚ ᱛᱤᱦᱤᱧ ᱫᱚ ᱮᱠᱫᱚᱢ ᱥᱟᱯᱷᱟ ᱥᱟᱹᱯᱷᱤ ᱧᱮᱞ ᱧᱟᱢᱚᱜᱼᱟ, ᱥᱟᱯᱷᱟ ᱥᱟᱹᱯᱷᱤ ᱵᱤᱪᱟᱹᱨᱚᱜᱼᱟ, ᱥᱟᱯᱷᱟ ᱥᱟᱹᱯᱷᱤ ᱟᱭ ᱩᱢᱟᱹᱱᱚᱜᱼᱟ᱾ ᱟᱫᱚ ᱤᱧ ᱱᱤᱭᱟᱹ ᱴᱚᱯᱤᱠᱥ ᱨᱮᱫᱚ ᱱᱤᱭᱟᱹ ᱫᱷᱟᱣ ᱫᱚ ᱵᱟᱹᱧ ᱞᱟᱹᱭ ᱟᱢᱟ᱾ ᱫᱚᱨᱠᱟᱨ ᱦᱩᱭ ᱞᱮᱱᱠᱷᱟᱱ ᱤᱧ ᱱᱚᱣᱟ ᱴᱚᱯᱤᱠᱥ ᱨᱮ ᱟᱨ ᱢᱤᱫ ᱫᱤᱱᱤᱧ ᱞᱟᱹᱭ ᱟᱢᱟ ᱥᱮᱠᱮᱱᱰ ᱯᱟᱨᱴ ᱨᱮ᱾ ᱵᱷᱤᱛᱨᱤ ᱠᱟᱛᱷᱟ ᱫᱚ ᱛᱮᱦᱮᱧ ᱵᱮᱥᱤ ᱠᱤᱪᱷᱩ ᱵᱟᱹᱧ ᱞᱟᱹᱭ ᱟᱢᱟ, ᱪᱮᱫᱟᱜ ᱱᱚᱣᱟ ᱡᱚᱛᱚ ᱠᱟᱛᱷᱟ ᱞᱟᱹᱭ ᱞᱮᱠᱷᱟᱱ ᱫᱚ ᱢᱩᱥᱠᱤᱞᱚᱜᱼᱟ᱾ ᱛᱚᱵᱮ ᱪᱮᱫ ᱞᱮᱠᱟ ᱪᱟᱞᱟᱜ ᱠᱟᱱᱟ, ᱱᱚᱣᱟ ᱫᱚ ᱟᱞᱮ ᱚᱱᱚᱞᱤᱭᱟᱹ ᱡᱚᱜᱚᱛ ᱨᱮᱱ ᱫᱚ ᱠᱚᱢ ᱵᱮᱥᱤ ᱡᱚᱛᱚ ᱦᱚᱲ ᱜᱮᱠᱚ ᱵᱩᱡᱽ ᱧᱟᱢ ᱟᱠᱟᱫᱟ, ᱛᱟᱛᱮ ᱡᱟᱦᱟᱸᱭ ᱠᱚᱠᱚ ᱧᱟᱢ ᱟᱠᱟᱫ ᱟᱨ ᱛᱟᱛᱮ ᱡᱟᱦᱟᱸᱭ ᱠᱚ ᱵᱟᱝ ᱠᱚ ᱧᱟᱢ ᱟᱠᱟᱫ, ᱡᱚᱛᱚ ᱦᱚᱲ ᱜᱮ ᱱᱚᱣᱟ ᱫᱚᱠᱚ ᱵᱩᱡᱽ ᱧᱟᱢ ᱟᱠᱟᱫᱟ ᱡᱮ ᱚᱠᱟᱴᱟᱜ ᱵᱩᱛᱟᱹᱢᱮᱢ ᱴᱤᱯᱟᱹᱣ ᱞᱮᱠᱷᱟᱱ ᱮᱴᱚᱢ ᱵᱚᱢ ᱴᱷᱩᱜᱼᱟ ᱟᱨ ᱚᱠᱟᱴᱟᱜ ᱵᱩᱛᱟᱹᱢᱮᱢ ᱴᱤᱯᱟᱹᱣ ᱞᱮᱠᱷᱟᱱ ᱫᱟᱜ ᱧᱩᱨᱦᱟᱹᱜᱼᱟ, ᱱᱚᱣᱟ ᱫᱚᱠᱚ ᱵᱩᱡᱽ ᱴᱷᱤᱠ ᱠᱟᱫᱟ᱾ ᱟᱫᱚ ᱦᱚᱸᱜᱼᱚ ᱱᱚᱝᱠᱟᱱ ᱯᱚᱨᱤᱥᱛᱷᱤᱛᱤ ᱠᱷᱚᱱ ᱩᱰᱩᱠᱚᱜ ᱞᱟᱹᱜᱤᱫ ᱛᱮᱜᱮ ᱢᱮᱱ ᱜᱟᱱᱚᱜᱼᱟ, ᱟᱠᱷᱲᱟ ᱫᱚ ᱟᱨᱦᱚᱸ ᱡᱩᱫᱟᱹ ᱵᱮᱨᱮᱫ ᱨᱟᱠᱟᱵ ᱟᱠᱟᱱᱟ᱾ ᱢᱤᱫᱴᱮᱡ ᱟᱠᱷᱲᱟ ᱨᱮ ᱵᱟᱨ ᱦᱚᱲ ᱢᱟᱹᱫᱟᱹᱲᱤᱭᱟᱹ, ᱛᱟᱦᱞᱮ ᱢᱟᱹᱫᱟᱹᱲᱤᱭᱟᱹ ᱢᱟ ᱛᱩᱨᱩᱭ ᱦᱚᱲ ᱢᱮᱱᱟᱜ ᱠᱚᱣᱟ᱾ ᱟᱫᱚ ᱩᱱᱠᱤᱱ ᱵᱟᱨ ᱦᱚᱲ ᱜᱮᱠᱤᱱ ᱨᱩᱭ ᱠᱷᱟᱱ, ᱵᱟᱨ ᱦᱚᱲ ᱵᱟᱹᱠᱤᱱ ᱫᱚᱦᱚ ᱞᱮᱠᱷᱟᱱ ᱫᱚ ᱛᱤᱨᱮ ᱟᱨ ᱯᱩᱱ ᱦᱚᱲ ᱫᱚᱠᱚ ᱨᱩᱭᱟ? ᱚᱱᱟᱛᱮ ᱤᱧ ᱫᱩᱧ ᱢᱮᱱ ᱠᱟᱜ ᱠᱚᱣᱟ, ᱟᱠᱷᱲᱟ ᱛᱤᱱᱟᱹᱜ ᱵᱮᱨᱮᱫᱚᱜᱼᱟ, ᱛᱤᱱᱟᱹᱜ ᱵᱮᱱᱟᱜᱼᱟ, ᱛᱤᱱᱟᱹᱜ ᱵᱷᱟᱹᱜᱤ ᱠᱟᱹᱢᱤᱜᱼᱟ, ᱩᱱᱟᱹᱜ ᱜᱮ ᱵᱷᱟᱹᱜᱤ ᱦᱩᱭᱩᱜᱼᱟ᱾ ᱟᱨ ᱢᱟᱹᱫᱟᱹᱲᱤᱭᱟᱹ ᱠᱚᱦᱚᱸ ᱩᱱᱟᱹᱜ ᱜᱮᱠᱚ ᱜᱚᱜ ᱫᱟᱲᱮᱭᱟᱜᱼᱟ᱾ ᱠᱟᱹᱢᱤ ᱯᱮᱥᱮ, ᱠᱟᱹᱢᱤ ᱨᱮᱱᱟᱜ ᱡᱟᱭᱜᱟ ᱛᱚ, ᱯᱞᱟᱴᱯᱷᱚᱨᱢ ᱛᱚ ᱫᱚᱢᱮ᱾ ᱚᱞ ᱨᱮᱱᱟᱜ ᱡᱟᱭᱜᱟ ᱤᱧ ᱰᱮᱞᱤ ᱜᱤᱧ ᱞᱟᱹᱭᱟ, ᱥᱟᱱᱛᱟᱲᱤ ᱛᱮ ᱛᱤᱦᱤᱧ ᱱᱚᱝᱠᱟᱱ ᱯᱩᱛᱷᱤ ᱟᱹᱰᱤ ᱵᱟᱢ ᱧᱟᱢᱟ, ᱡᱮ ᱩᱫ ᱯᱩᱴᱠᱟᱹ ᱠᱷᱚᱱ ᱮᱦᱚᱵ ᱠᱟᱛᱮ, ᱵᱤᱧ ᱠᱤᱫᱤᱧ ᱠᱷᱚᱱ, ᱪᱮᱬᱮ ᱪᱩᱯᱲᱤ ᱠᱷᱚᱱ ᱮᱦᱚᱵ ᱠᱟᱛᱮ, ᱮᱠᱫᱚᱢ ᱦᱟᱱᱮ ᱱᱤᱛ ᱦᱟᱹᱵᱤᱡ, ᱢᱟᱱᱮ ᱢᱚᱰᱟᱨᱱ ᱡᱩᱜᱽ ᱦᱟᱹᱵᱤᱡ ᱵᱟᱵᱚᱱ ᱚᱞ ᱟᱠᱟᱫᱼᱟ, ᱚᱞ ᱵᱤᱞ ᱵᱟᱹᱱᱩᱜᱼᱟ᱾ ᱟᱭᱢᱟ ᱡᱤᱱᱤᱥ ᱛᱤᱦᱤᱧ ᱥᱳᱥᱟᱭᱴᱤ ᱠᱷᱚᱱ ᱟᱫᱚᱜ ᱠᱟᱱᱟ, ᱡᱟᱦᱟᱸ ᱟᱫ ᱫᱚ ᱞᱮᱱᱠᱷᱟᱱ ᱢᱤᱫ ᱫᱤᱱ ᱦᱤᱞᱳᱜ ᱫᱚ ᱟᱵᱚ ᱦᱚᱸᱵᱚᱱ ᱟᱫᱚᱜᱼᱟ, ᱱᱚᱣᱟ ᱫᱚ ᱥᱟᱹᱨᱤ᱾ ᱟᱫᱚ ᱱᱚᱣᱟ ᱟᱞᱚ ᱠᱚ ᱟᱫᱚᱜ ᱢᱟ, ᱟᱞᱚ ᱵᱚᱱ ᱟᱫᱚᱜ ᱢᱟ, ᱱᱚᱝᱠᱟᱱᱟᱜ ᱦᱚᱸ ᱫᱤᱥ ᱦᱩᱫᱤᱥ ᱟᱨ ᱵᱤᱪᱟᱹᱨ ᱵᱷᱟᱵᱽᱱᱟ ᱫᱚ ᱫᱚᱦᱚ ᱫᱚᱨᱠᱟᱨ ᱠᱟᱱᱟ᱾